ᱯᱩᱭᱞᱩ ᱨᱮ ᱥᱟᱱᱟᱢ ᱠᱚ ᱡᱚᱦᱟᱨ, ᱤᱧ ᱥᱩᱱᱤᱞ ᱢᱩᱨᱢᱩ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱟᱢ ᱠᱤ ᱢᱤᱫᱴᱮᱱ ᱤᱭᱩᱴᱩᱵᱟᱨ ᱵᱮᱱᱟᱣ ᱥᱟᱱᱟᱭᱮᱫ ᱢᱮᱭᱟ ᱥᱮ ᱤᱭᱩᱴᱩᱵᱟᱨ ᱪᱮᱫ ᱞᱮᱠᱟ ᱠᱟᱛᱮ ᱵᱮᱱᱟᱜ ᱟᱠᱚ ᱱᱚᱣᱟ ᱵᱟᱲᱟᱭ ᱥᱟᱱᱟᱭᱮᱫ ᱢᱮᱭᱟ, ᱥᱮ ᱤᱭᱩᱴᱩᱵᱟᱨ ᱠᱚ ᱪᱮᱫ ᱞᱮᱠᱟ ᱠᱟᱛᱮ ᱵᱷᱤᱰᱤᱭᱳ ᱠᱚ ᱟᱯᱞᱳᱰ ᱮᱫᱟ ᱠᱚ, ᱡᱟᱦᱟᱱᱟᱜ ᱴᱚᱯᱤᱠ ᱵᱟᱨᱮ ᱛᱮᱜᱮ ᱪᱮᱫ ᱞᱮᱠᱟ ᱠᱟᱛᱮ ᱵᱷᱤᱰᱤᱭᱳ ᱠᱚ ᱟᱯᱞᱳᱰ ᱮᱫᱟ ᱠᱚ, ᱟᱢ ᱠᱤ ᱱᱚᱣᱟ ᱠᱚ ᱵᱟᱨᱮ ᱛᱮ ᱵᱟᱲᱟᱭ ᱥᱟᱱᱟᱭᱮᱫ ᱢᱮᱭᱟ? ᱛᱟᱦᱚᱞᱮ ᱱᱚᱣᱟ ᱵᱷᱤᱰᱤᱭᱳ ᱫᱚ ᱟᱢ ᱞᱟᱹᱜᱤᱫ, ᱟᱢ ᱡᱟᱦᱟᱸ ᱨᱮ ᱠᱞᱤᱠ ᱠᱮᱫᱟᱢ ᱥᱮ ᱱᱚᱣᱟ ᱫᱚ ᱥᱟᱹᱦᱤ ᱵᱷᱤᱰᱤᱭᱳ ᱠᱟᱱᱟ᱾ ᱛᱚ ᱱᱚᱣᱟ ᱵᱷᱤᱰᱤᱭᱳ ᱨᱮ ᱤᱧ ᱯᱩᱨᱟᱹ ᱯᱨᱮᱠᱴᱤᱠᱮᱞ ᱵᱷᱟᱵᱽᱛᱮ ᱟᱨ ᱯᱩᱨᱟᱹ ᱥᱴᱮᱯ ᱴᱩ ᱥᱴᱮᱯ ᱢᱤᱢᱤᱫᱴᱟᱝ ᱠᱟᱛᱷᱟ ᱪᱮᱫ ᱢᱤᱢᱤᱫᱴᱟᱝ ᱡᱟᱦᱟᱸᱧ ᱫᱮᱠᱷᱟ ᱟᱠᱟᱫᱟ, ᱱᱚᱣᱟ ᱦᱚᱸ ᱯᱩᱨᱟᱹ ᱵᱷᱮᱨᱤ ᱤᱢᱯᱚᱨᱴᱮᱱᱴ ᱜᱮᱭᱟ᱾ ᱪᱮᱫᱟᱜ ᱞᱟᱹᱭ ᱢᱮᱥᱮ, ᱟᱢ ᱢᱤᱫᱴᱟᱝ ᱡᱩᱫᱤ ᱤᱭᱩᱴᱩᱵᱟᱨ ᱵᱮᱱᱟᱣ ᱥᱟᱱᱟᱭᱮᱫ ᱢᱮᱭᱟ ᱥᱮ, ᱛᱟᱦᱚᱞᱮ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱᱟ᱾ ᱛᱚ ᱟᱢ ᱚᱱᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱢᱮ, ᱵᱟᱠᱷᱟᱱ ᱢᱤᱫᱴᱮᱱ ᱥᱴᱮᱯ ᱡᱩᱫᱤ ᱟᱢ ᱵᱟᱝ ᱮᱢ ᱧᱮᱞᱟ ᱥᱮ, ᱛᱟᱦᱚᱞᱮ ᱟᱢ ᱵᱟᱝ ᱮᱢ ᱵᱩᱡᱽ ᱫᱟᱲᱮᱭᱟᱜᱼᱟ ᱡᱮ ᱢᱤᱫᱴᱮᱱ ᱤᱭᱩᱴᱩᱵᱟᱨ ᱪᱮᱫ ᱞᱮᱠᱟ ᱠᱟᱛᱮ ᱵᱮᱱᱟᱜ ᱟᱠᱚ᱾ ᱛᱚ ᱟᱯᱮᱭᱟᱜ ᱢᱚᱱᱮ ᱨᱮᱦᱚᱸ ᱱᱚᱝᱠᱟᱱ ᱰᱟᱣᱩᱴ ᱛᱟᱦᱮᱱᱟ ᱡᱮ ᱤᱧ ᱦᱚᱸ ᱢᱤᱫᱴᱮᱱ ᱤᱭᱩᱴᱩᱵᱟᱨ ᱵᱮᱱᱟᱣ᱾ ᱛᱚ ᱤᱭᱩᱴᱩᱵᱟᱨ ᱵᱮᱱᱟᱣ ᱞᱟᱹᱜᱤᱫ ᱢᱟ ᱡᱷᱚᱛᱚ ᱟᱭᱢᱟ ᱦᱚᱲ ᱢᱟ ᱵᱟᱠᱚ ᱵᱟᱲᱟᱭᱟᱠᱚ ᱥᱮ, ᱤᱭᱩᱴᱩᱵᱟᱨ ᱪᱮᱫ ᱞᱮᱠᱟ ᱠᱟᱛᱮ ᱵᱮᱱᱟᱣ ᱦᱩᱭᱩᱜ ᱜᱮᱭᱟ, ᱤᱭᱩᱴᱩᱵᱽ ᱨᱮ ᱪᱮᱫ ᱞᱮᱠᱟ ᱠᱟᱛᱮ ᱵᱷᱤᱰᱤᱭᱳ ᱛᱮᱭᱟᱨ ᱦᱩᱭᱩᱜ ᱜᱮᱭᱟ, ᱪᱮᱫ ᱞᱮᱠᱟ ᱠᱟᱛᱮ ᱪᱮᱱᱮᱞ ᱠᱨᱤᱭᱮᱴ ᱦᱩᱭᱩᱜ ᱜᱮᱭᱟ, ᱱᱚᱰᱮ ᱠᱷᱚᱱ ᱪᱮᱫ ᱞᱮᱠᱟ ᱠᱟᱛᱮ ᱟᱨᱱᱤᱝ ᱠᱚᱨᱟᱣ ᱦᱩᱭᱩᱜ ᱜᱮᱭᱟ᱾ ᱛᱚ ᱜᱟᱛᱮ ᱠᱚ, ᱟᱯᱮ ᱪᱮᱫ ᱞᱮᱠᱟ ᱠᱟᱛᱮ ᱡᱤᱢᱮᱞ ᱛᱮᱭᱟᱨᱟᱯᱮ, ᱱᱚᱣᱟ ᱜᱮ ᱛᱮᱦᱮᱧ ᱱᱤᱛᱚᱜᱟᱜ ᱵᱷᱤᱰᱤᱭᱳ ᱨᱮ ᱧᱮᱞᱟᱵᱚ, ᱯᱩᱨᱟᱹ ᱥᱴᱮᱯ ᱴᱩ ᱥᱴᱮᱯ ᱤᱧ ᱫᱮᱠᱷᱟ ᱟᱠᱟᱫᱟ᱾ ᱛᱚ ᱟᱯᱮ ᱜᱩᱜᱩᱞ ᱨᱮ ᱦᱤᱡᱩᱜ ᱟᱯᱮ, ᱜᱩᱜᱩᱞ ᱨᱮ ᱦᱮᱡ ᱯᱚᱨ ᱱᱚᱰᱮ ᱴᱤᱯᱟᱹᱭᱟᱯᱮ, ᱴᱤᱯᱟᱹ ᱯᱚᱨ ᱱᱚᱝᱠᱟ ᱚᱯᱥᱮᱱ ᱦᱤᱡᱩᱜᱼᱟ᱾ ᱛᱟᱨᱯᱚᱨ ᱱᱚᱰᱮ ᱠᱨᱤᱭᱮᱴ ᱮᱠᱟᱣᱩᱱᱴ ᱨᱮ ᱴᱤᱯᱟᱹᱭᱟᱯᱮ, ᱠᱨᱤᱭᱮᱴ ᱮᱠᱟᱣᱩᱱᱴ ᱨᱮ ᱴᱤᱯᱟᱹ ᱯᱚᱨ ᱛᱟᱨᱯᱚᱨᱮ ᱭᱳᱨ ᱢᱟᱭ ᱥᱮᱞᱯ ᱟᱨ ᱢᱮᱱᱮᱡᱽ ᱢᱟᱭ ᱥᱮᱞᱯ ᱨᱮ ᱴᱤᱯᱟᱹᱭᱟᱯᱮ᱾ ᱢᱟᱭ ᱥᱮᱞᱯ ᱨᱮ ᱴᱤᱯᱟᱹ ᱠᱟᱛᱮ ᱯᱷᱟᱥᱴ ᱱᱮᱢ ᱟᱨ ᱞᱟᱥᱴ ᱱᱮᱢ ᱮᱢᱟᱯᱮ, ᱮᱢ ᱠᱟᱛᱮ ᱱᱮᱠᱥᱴ ᱟᱯᱮ᱾ ᱱᱚᱣᱟ ᱦᱩᱭ ᱞᱮᱠᱷᱟᱱ ᱛᱟᱨᱯᱚᱨᱮ ᱱᱚᱝᱠᱟ ᱡᱤᱢᱮᱞ ᱦᱤᱡᱩᱜ ᱛᱟᱯᱮᱭᱟ, ᱛᱟᱨᱯᱚᱨᱮ ᱡᱟᱦᱟᱸ ᱢᱤᱫᱴᱮᱱ ᱡᱤᱢᱮᱞ ᱥᱤᱞᱮᱠᱴ ᱟᱯᱮ, ᱤᱧ ᱡᱟᱦᱟᱸᱴᱟᱜ ᱜᱮ ᱢᱤᱫᱴᱮᱱ ᱥᱤᱞᱮᱠᱴ ᱮᱫ ᱛᱤᱧᱟᱹ, ᱛᱟᱨᱯᱚᱨᱮ ᱟᱯᱮ ᱯᱟᱥᱣᱟᱨᱰ ᱮᱢᱟᱯᱮ, ᱯᱟᱥᱣᱟᱨᱰ ᱮᱢ ᱯᱚᱨ ᱟᱨᱚ ᱱᱮᱠᱥᱴ ᱨᱮ ᱴᱤᱯᱟᱹᱭᱟᱯᱮ᱾ ᱱᱮᱠᱥᱴ ᱨᱮ ᱴᱤᱯᱟᱹ ᱞᱮᱠᱷᱟᱱ ᱛᱟᱨᱯᱚᱨᱮ ᱱᱚᱝᱠᱟ ᱞᱟᱛᱟᱨ ᱨᱮ ᱥᱮ ᱥᱞᱟᱭᱤᱰ ᱰᱟᱣᱩᱱ ᱠᱟᱛᱮ ᱦᱤᱡᱩᱜ ᱟᱯᱮ, ᱭᱮᱥ I am ᱨᱮ ᱴᱤᱯᱟᱹᱭᱟᱯᱮ, ᱵᱮᱥ ᱴᱤᱯᱟᱹ ᱞᱮᱠᱷᱟᱱ ᱜᱮ ᱦᱩᱭᱮᱱ ᱛᱟᱯᱮᱭᱟ᱾ ᱱᱤᱛᱚᱜ ᱤᱧᱟᱹᱜ ᱡᱤᱢᱮᱞ ᱨᱮᱰᱤᱭᱮᱱᱟ, ᱱᱚᱝᱠᱟ ᱠᱟᱛᱮ ᱟᱯᱮ ᱠᱚᱨᱟᱭᱟᱯᱮ᱾